ᱫᱷᱟᱹᱨᱛᱤ ᱯᱩᱨᱤ ᱫᱚ ᱥᱤᱨᱡᱚᱱᱤᱭᱟᱹ ᱜᱮ ᱥᱤᱨᱡᱟᱹᱣ ᱟᱠᱟᱫᱼᱟᱭ᱾ ᱟᱨ ᱱᱚᱣᱟ ᱫᱷᱟᱹᱨᱛᱤ ᱯᱩᱨᱤ ᱨᱮ ᱟᱵᱚ ᱢᱟᱹᱱᱢᱤ ᱦᱚᱸ ᱥᱤᱨᱡᱚᱱᱤᱭᱟᱹ ᱜᱮ ᱥᱤᱨᱡᱟᱹᱣ ᱟᱠᱟᱫ ᱵᱚᱣᱟᱭ᱾ ᱛᱤᱱ ᱨᱮ ᱪᱮᱫ ᱪᱤᱠᱟᱹᱜᱼᱟ, ᱚᱠᱚᱭ ᱦᱚᱸ ᱵᱟᱝᱵᱚᱱ ᱵᱟᱲᱟᱭ ᱫᱟᱲᱮᱜ ᱠᱮᱭᱟ᱾ ᱠᱟᱨᱰ ᱠᱤᱨᱤᱧ ᱪᱟᱞᱟᱣ ᱦᱩᱭ ᱞᱮᱱᱟ, ᱢᱚᱴᱚᱨ ᱥᱟᱭᱠᱮᱞ ᱨᱮᱵᱚᱱ ᱧᱮᱞᱮᱜᱼᱟ᱾ ᱟᱫᱚ ᱱᱚᱣᱟ ᱵᱟᱯᱞᱟ ᱠᱟᱨᱰ ᱠᱚ ᱪᱷᱟᱯᱟ ᱵᱟᱲᱟ ᱦᱩᱭᱩᱜ ᱠᱟᱱᱟ᱾ ᱱᱚᱰᱮ ᱢᱚᱴᱟᱢᱩᱴᱤ 3500 ᱜᱟᱱ ᱨᱮᱭᱟᱜ ᱠᱟᱨᱰ ᱢᱮᱱᱟᱜᱼᱟ᱾ ᱟᱨ ᱡᱚᱠᱷᱚᱱ ᱠᱤᱨᱤᱧ ᱠᱟᱛᱮ ᱟᱹᱜᱩ ᱦᱩᱭᱩᱜ ᱠᱟᱱ ᱛᱟᱦᱮᱱᱟ ᱚᱲᱟᱜ, ᱯᱮᱴᱨᱳᱞ ᱠᱚᱦᱚᱸ ᱫᱩᱞ ᱯᱮᱨᱮᱡ ᱦᱩᱭᱱᱟ ᱜᱟᱹᱰᱤ ᱨᱮ᱾ ᱟᱫᱚ ᱢᱚᱱᱮ ᱠᱮᱜᱼᱟ ᱡᱮ ᱱᱤᱛᱚᱜ ᱢᱟ ᱚᱲᱟᱜ ᱤᱧ ᱥᱮᱴᱮᱨᱚᱜᱼᱟ᱾ ᱛᱟᱦᱚᱞᱮ ᱚᱱᱟ ᱢᱚᱱᱮ ᱠᱟᱛᱷᱟ ᱢᱚᱱᱮ ᱨᱮᱜᱮ ᱛᱟᱦᱮᱸᱭᱮᱱᱟ᱾ ᱟᱨ ᱠᱤᱪᱷᱩ ᱜᱷᱟᱹᱲᱤᱡ ᱠᱷᱟᱱ ᱜᱮ ᱛᱟᱞᱟ ᱰᱟᱦᱟᱨ ᱨᱮᱜᱮ ᱜᱟᱹᱰᱤ ᱢᱟ ᱯᱚᱧᱪᱚᱨ ᱮᱱᱟ᱾ ᱟᱨ ᱡᱚᱠᱷᱚᱱ ᱯᱚᱧᱪᱚᱨ ᱮᱱᱟ, ᱥᱮᱛᱟᱜ ᱯᱟᱭᱟᱨ ᱨᱮᱱ ᱚᱰᱚᱠ ᱦᱚᱲ ᱜᱟᱹᱰᱤ ᱡᱟᱞᱟᱛᱮ ᱚᱵᱚᱥᱛᱷᱟ ᱱᱤᱛᱚᱜ ᱴᱷᱮᱞᱟᱣ ᱴᱷᱮᱞᱟᱣ ᱛᱮ ᱱᱚᱜᱼᱚᱭ ᱦᱤᱡᱩᱜ ᱦᱩᱭᱩᱜ ᱠᱟᱱᱟ᱾ ᱟᱫᱚ ᱥᱮᱛᱟᱜ ᱯᱟᱭᱟᱨ ᱨᱮ ᱚᱰᱚᱠ ᱦᱚᱲ ᱫᱟᱹᱛᱟᱹᱱᱤ ᱠᱚᱦᱚᱸ ᱵᱟᱝ ᱦᱩᱭ ᱟᱠᱟᱱ ᱛᱟᱦᱮᱱᱟ᱾ ᱱᱚᱜᱼᱚᱭ ᱞᱟᱝ ᱱᱚᱣᱟ ᱠᱷᱮᱛ ᱠᱟᱱᱟ, ᱵᱟᱹᱫᱽ ᱠᱚ ᱠᱟᱱᱟ᱾ ᱟᱫᱚ ᱱᱚᱰᱮ ᱯᱳᱞ ᱢᱮᱱᱟᱜᱼᱟ, ᱱᱚᱜᱼᱚᱭ ᱜᱟᱹᱰᱤ ᱠᱚ ᱦᱤᱡᱩᱜ ᱠᱟᱱᱟ᱾ ᱟᱨ ᱱᱚᱰᱮ ᱩᱭᱦᱟᱹᱨ ᱦᱩᱭᱱᱟ, ᱪᱚᱞᱚ ᱱᱚᱰᱮ ᱜᱮ ᱫᱟᱹᱛᱟᱹᱱᱤ ᱦᱩᱭᱩᱜᱼᱟ᱾ ᱟᱨ ᱱᱤᱛᱚᱜ ᱜᱟᱹᱰᱤ ᱵᱟᱱᱟᱣ ᱞᱟᱹᱜᱤᱫ ᱱᱚᱛᱮ ᱯᱮᱴᱨᱣᱟ ᱨᱳᱰ ᱠᱟᱱᱟ᱾ ᱟᱫᱚ ᱱᱚᱣᱟ ᱯᱮᱴᱨᱣᱟ ᱨᱳᱰ ᱨᱮ ᱠᱤᱪᱷᱩ ᱞᱟᱦᱟᱱᱚᱜ ᱪᱟᱨᱜᱤ ᱦᱳᱴᱮᱞ ᱠᱟᱱᱟ᱾ ᱟᱫᱚ ᱚᱱᱟ ᱪᱟᱨᱜᱤ ᱦᱳᱴᱮᱞ ᱨᱮᱜᱮ ᱦᱟᱸᱜ ᱢᱤᱫᱴᱮᱡ ᱫᱟᱫᱟ ᱦᱚᱲ ᱱᱚᱰᱮ ᱟᱹᱛᱩ ᱚᱲᱟᱜ ᱥᱩᱨ ᱨᱮᱜᱮ ᱢᱮᱱᱟᱜ ᱛᱟᱠᱚᱣᱟ᱾ ᱦᱚᱭᱛᱳ 500 ᱢᱤᱴᱟᱨ ᱥᱟᱺᱜᱤᱧ ᱧᱚᱜ ᱨᱳᱰ ᱠᱷᱚᱡ᱾ ᱟᱫᱚ ᱩᱱᱤ ᱯᱷᱳᱱ ᱦᱩᱭ ᱠᱟᱱᱟ, ᱟᱫᱚ ᱩᱱᱤ ᱦᱟᱸᱜ ᱮ ᱦᱤᱡᱩᱜ ᱠᱟᱱᱟᱭ ᱥᱮ ᱵᱟᱝ᱾ ᱟᱨ ᱚᱱᱠᱟ ᱚᱵᱚᱥᱛᱷᱟ ᱦᱩᱭ ᱠᱟᱱᱟ ᱛᱤᱦᱤᱧ, ᱡᱟᱦᱟᱸ ᱛᱤᱥ ᱡᱟᱦᱟᱸ ᱛᱤᱥᱚᱜ ᱴᱟᱠᱟ ᱯᱚᱭᱥᱟ ᱢᱟ ᱟᱹᱰᱤ ᱥᱟᱸᱜᱮ ᱛᱟᱦᱮᱱᱟ ᱛᱷᱟᱹᱭᱞᱟᱹᱜ ᱨᱮ, ᱯᱚᱠᱮᱴ ᱨᱮ, ᱪᱟᱦᱮ ᱯᱷᱳᱱ ᱯᱮ ᱨᱮᱦᱚᱸ᱾ ᱛᱤᱦᱤᱧ ᱚᱱᱠᱟ ᱦᱩᱭ ᱠᱟᱱᱟ, ᱯᱷᱳᱱ ᱯᱮ ᱨᱮᱦᱚᱸ ᱪᱟᱵᱟ ᱟᱠᱟᱱᱟ ᱯᱚᱭᱥᱟ᱾ ᱟᱨ ᱥᱟᱢᱟᱱ ᱥᱮᱛᱟᱜ ᱨᱮ ᱚᱱᱮ 3-4 ᱦᱟᱡᱟᱨ ᱨᱮᱭᱟᱜ ᱠᱤᱨᱤᱧ ᱦᱩᱭᱱᱟ, ᱱᱚᱣᱟ ᱠᱟᱴ ᱜᱤᱨᱟᱹ ᱠᱟᱱᱟ᱾ ᱟᱨ ᱜᱟᱹᱰᱤ ᱦᱚᱸ ᱯᱚᱧᱪᱚᱨ ᱟᱠᱟᱱᱟ᱾ ᱟᱫᱚ ᱜᱟᱹᱰᱤ ᱵᱟᱱᱟᱜ ᱞᱟᱹᱜᱤᱫ ᱥᱟᱶᱨᱮ ᱮᱠᱚ ᱯᱚᱭᱥᱟ ᱦᱚᱸ ᱵᱟᱹᱱᱩᱜᱼᱟ᱾ ᱛᱟᱦᱚᱞᱮ ᱩᱱᱤ ᱫᱟᱫᱟ ᱦᱚᱲ ᱯᱷᱳᱱ ᱦᱩᱭ ᱠᱟᱱᱟ, ᱟᱪᱪᱷᱟ, ᱦᱤᱡᱩᱜ ᱠᱟᱱᱟᱭ ᱥᱮ ᱵᱟᱝ? ᱮᱱᱠᱷᱟᱡ ᱜᱟᱹᱰᱤ ᱵᱟᱱᱟᱜᱼᱟ, ᱟᱨ ᱵᱟᱝᱠᱷᱟᱡ ᱫᱚ ᱜᱮᱨᱮᱡᱽ ᱨᱮ ᱵᱟᱱᱟᱣ ᱠᱟᱛᱮ ᱤᱠᱟᱹ ᱦᱚᱴᱚ ᱠᱟᱜ ᱦᱩᱭᱩᱜᱼᱟ, ᱟᱨ ᱯᱚᱭᱥᱟ ᱵᱮᱵᱚᱥᱛᱷᱟ ᱞᱟᱹᱜᱤᱫ ᱚᱲᱟᱜ ᱛᱮ ᱪᱟᱞᱟᱜ ᱦᱩᱭᱩᱜᱼᱟ᱾ ᱪᱚᱞᱚ, ᱛᱮᱦᱮᱧ ᱫᱚ ᱡᱟᱭᱦᱳᱠ, ᱛᱮᱦᱮᱧ ᱫᱚ ᱢᱚᱝᱜᱚᱞᱵᱟᱨ ᱠᱟᱱᱟ, ᱵᱟᱞᱮ ᱢᱟᱦᱟ᱾ ᱟᱫᱚ ᱩᱭᱦᱟᱹᱨ ᱢᱮᱱᱟᱜᱼᱟ, ᱟᱹᱰᱤ ᱜᱟᱱ ᱦᱚᱲ ᱠᱚ ᱧᱟᱯᱟᱢᱚᱜᱼᱟ᱾ ᱛᱟᱦᱚᱞᱮ ᱩᱱᱠᱩ ᱠᱚᱜᱮ ᱛᱮᱦᱮᱧ ᱫᱚ ᱱᱚᱰᱮ ᱯᱟᱧᱪᱟ ᱠᱚᱭ ᱠᱚ ᱦᱩᱭᱩᱜᱼᱟ ᱜᱟᱹᱰᱤ ᱵᱟᱱᱟᱣ ᱨᱮᱭᱟᱜ ᱯᱚᱭᱥᱟ ᱫᱚ, ᱟᱨ ᱚᱲᱟᱜ ᱨᱮ ᱮᱢ ᱠᱟᱛᱮ, ᱤᱫᱤ ᱠᱟᱛᱮ ᱮᱢᱟ ᱟᱠᱚ ᱦᱩᱭᱩᱜᱼᱟ᱾ ᱢᱟ ᱮᱱᱠᱷᱟᱱ ᱱᱤᱛᱚᱜ ᱱᱚᱜᱼᱚᱭ ᱫᱟᱹᱛᱟᱹᱱᱤ ᱦᱚᱸ ᱜᱮᱨ ᱦᱩᱭ ᱠᱟᱱᱟ, ᱟᱨ ᱱᱚᱰᱮ ᱟᱹᱵᱩᱠ ᱦᱩᱭᱩᱜᱼᱟ ᱫᱟᱹᱛᱟᱹᱱᱤ ᱠᱚ ᱪᱤᱨᱟᱹ ᱠᱟᱛᱮ, ᱟᱨ ᱜᱟᱹᱰᱤ ᱴᱷᱮᱞᱟᱣ ᱤᱫᱤ ᱦᱩᱭᱩᱜᱼᱟ ᱜᱮᱨᱮᱡᱽ ᱛᱮ᱾ ᱟᱫᱚ ᱱᱚᱰᱮ ᱜᱮ ᱟᱹᱵᱩᱠ ᱯᱷᱚᱨᱪᱟ ᱠᱟᱛᱮ ᱫᱚ ᱨᱟᱠᱟᱵ ᱦᱩᱭᱱᱟ, ᱟᱨ ᱱᱚᱜᱼᱚᱭ ᱜᱟᱹᱰᱤ ᱠᱚ ᱦᱤᱡᱩᱜ ᱠᱟᱱᱟ᱾ ᱱᱤᱛᱚᱜ ᱱᱚᱣᱟ ᱵᱟᱭᱤᱠ ᱴᱷᱮᱞᱟᱣ ᱤᱫᱤ ᱦᱩᱭᱩᱜᱼᱟ ᱜᱮᱨᱮᱡᱽ ᱥᱮᱫ᱾ ᱢᱟ ᱮᱱᱠᱷᱟᱡ ᱛᱤ ᱛᱮ ᱥᱟᱵ ᱦᱩᱭᱩᱜ ᱠᱟᱱᱟ, ᱟᱫᱚ ᱢᱳᱵᱟᱭᱤᱞ ᱫᱚ ᱵᱚᱱᱫ ᱠᱟᱛᱮ ᱫᱚᱦᱚ ᱦᱟᱛᱟᱲ ᱠᱟᱜ ᱦᱩᱭᱩᱜᱼᱟ᱾ ᱱᱚᱜᱼᱚᱭ ᱠᱟᱛᱮ ᱛᱮᱦᱮᱧᱟᱜ ᱟᱹᱰᱤ ᱜᱮ ᱠᱚᱥᱴᱚ ᱦᱩᱭᱱᱟ᱾ 2 ᱠᱤᱞᱳᱢᱤᱴᱟᱨ ᱜᱟᱱ ᱜᱟᱹᱰᱤ ᱴᱷᱮᱞᱟᱣ ᱴᱷᱮᱞᱟᱣ ᱛᱮ ᱞᱟᱸᱜᱟ ᱪᱟᱵᱟ ᱩᱛᱟᱹᱨ᱾ ᱟᱨ ᱱᱚᱜᱼᱚᱭ ᱢᱤᱥᱛᱨᱤ ᱴᱷᱮᱱ ᱱᱤᱛᱚᱜ ᱨᱟᱲᱟ ᱦᱚᱪᱚ ᱦᱩᱭ ᱠᱟᱱᱟ᱾ ᱟᱨ ᱡᱟᱦᱟᱸᱭ ᱯᱷᱳᱱ ᱦᱩᱭ ᱞᱮᱱᱟ ᱩᱱᱤ ᱜᱚᱢᱠᱮ ᱱᱩᱭ ᱥᱮᱴᱮᱨ ᱠᱟᱱᱟᱭ᱾ ᱟᱨ ᱡᱟᱹᱱᱤᱡ ᱱᱤᱝᱠᱟ ᱡᱟᱦᱟᱸ ᱫᱩᱠ ᱵᱮᱲᱟ ᱨᱮ ᱡᱟᱦᱟᱸᱭ ᱜᱚᱲᱚᱣᱟᱭ, ᱩᱱᱤ ᱫᱚ ᱵᱩᱡᱷᱟᱹᱜᱼᱟ ᱡᱮ ᱪᱟᱸᱫᱚ ᱵᱚᱸᱜᱟ ᱜᱮ ᱵᱷᱮᱡᱟ ᱟᱠᱟᱫᱮᱭᱟ᱾ ᱚᱱᱟ ᱠᱷᱟᱹᱛᱤᱨ ᱛᱮ ᱱᱚᱜᱼᱚᱭ ᱞᱟᱝ ᱢᱤᱥᱛᱨᱤᱭᱮ ᱨᱟᱲᱟᱭᱮᱜᱼᱟ ᱟᱨ ᱱᱩᱭ ᱜᱚᱢᱠᱮ ᱥᱮᱴᱮᱨ ᱟᱠᱟᱱᱟᱭ᱾ ᱞᱟᱸᱜᱟ ᱛᱷᱟᱠᱟᱣ ᱛᱮ ᱨᱚᱲ ᱦᱚᱸ ᱵᱟᱝ ᱚᱰᱚᱠᱚᱜ ᱠᱟᱱᱟ᱾ ᱟᱪᱪᱷᱟ, ᱜᱚᱢᱠᱮ ᱞᱤᱧ ᱠᱩᱞᱤᱭᱮᱭᱟ᱾ ᱜᱚᱢᱠᱮ, ᱟᱹᱰᱤ ᱜᱟᱱ ᱦᱚᱲ ᱚᱱᱠᱟ ᱯᱷᱳᱱ ᱟᱠᱚ ᱞᱮᱠᱷᱟᱡ ᱥᱚᱢᱚᱭ ᱨᱮ ᱵᱟᱠᱚ ᱦᱤᱡᱩᱜᱼᱟ ᱥᱮ ᱩᱱᱠᱩ ᱡᱟᱦᱟᱱᱟᱜ ᱵᱟᱦᱱᱟ ᱠᱚ ᱵᱮᱱᱟᱣᱟ᱾ ᱟᱵᱮᱱᱟᱜ ᱪᱤᱠᱟ ᱢᱚᱱᱮ ᱦᱩᱭᱱᱟ ᱡᱮ ᱵᱮᱱ ᱥᱮᱴᱮᱨᱮᱱᱟ ᱟᱹᱞᱤᱧᱟᱜ ᱫᱩᱠ ᱵᱮᱲᱟ ᱨᱮ? ᱢᱟᱥᱮ ᱢᱤᱫ ᱵᱟᱨ ᱠᱟᱛᱷᱟ ᱞᱟᱹᱭ ᱛᱟᱞᱟᱝ ᱵᱮᱱ᱾ ᱟᱹᱞᱤᱧᱟᱜ ᱠᱟᱛᱷᱟ ᱫᱚ ᱤᱱᱟᱹ ᱜᱮ ᱢᱮᱱᱟᱜᱼᱟ ᱠᱤ ᱡᱟᱦᱟᱸᱭ ᱫᱩᱠ ᱵᱮᱲᱟ ᱨᱮ ᱢᱮᱱᱟᱭ ᱢᱮᱱᱠᱷᱟᱱ ᱥᱚᱸᱜᱮ ᱢᱟᱱᱩᱥ ᱡᱤᱣᱤ ᱠᱟᱱᱟ ᱵᱚ, ᱠᱳᱱᱳ ᱡᱟᱱᱣᱟᱨ ᱫᱚ ᱵᱟᱝ ᱠᱟᱱᱟ ᱵᱚ᱾ ᱥᱚᱵ ᱠᱚᱣᱟᱜ ᱥᱚᱢᱚᱥᱥᱟ ᱵᱚ ᱵᱩᱡᱷᱟᱹᱣ ᱪᱟᱹᱦᱤ, ᱥᱚᱢᱟᱫᱷᱟᱱ ᱮᱢᱟᱭ ᱪᱟᱹᱦᱤ᱾ ᱜᱟᱯᱟ ᱢᱮᱭᱟᱝ ᱟᱵᱚᱣᱟᱜ ᱚᱱᱟᱜᱮ ᱨᱟᱭᱨᱤᱛ ᱛᱟᱦᱮᱱᱟ ᱟᱨ ᱫᱤᱥᱟ ᱛᱟᱦᱮᱱᱟ᱾ ᱦᱮᱸ, ᱟᱹᱰᱤ ᱟᱹᱰᱤ ᱥᱟᱨᱦᱟᱣ᱾ ᱡᱮᱞᱮᱠᱟ ᱱᱚᱣᱟ ᱵᱷᱤᱰᱤᱭᱳ ᱛᱟᱞᱟᱛᱮ ᱜᱚᱴᱟ ᱫᱤᱥᱚᱢ ᱦᱚᱲ ᱵᱚᱱ ᱧᱮᱞᱮᱜᱼᱟ, ᱡᱟᱦᱟᱸᱭ ᱠᱟᱱ ᱜᱮ ᱡᱟᱦᱟᱸ ᱨᱤᱱᱤᱡ ᱠᱟᱱᱟᱭ, ᱥᱟᱱᱛᱟᱲ ᱡᱟᱹᱛᱤ ᱨᱮᱱ ᱠᱟᱱᱟ ᱵᱚᱱ, ᱢᱮᱱᱠᱷᱟᱱ ᱯᱮᱲᱟ ᱜᱮ ᱠᱟᱱᱟ ᱵᱚᱱ, ᱯᱟᱹᱨᱥᱤ ᱯᱮᱲᱟ ᱠᱟᱱᱟ ᱵᱚᱱ᱾ ᱢᱮᱱᱠᱷᱟᱱ ᱡᱟᱦᱟᱱᱟᱜ ᱡᱚᱢᱟᱜ ᱧᱩᱣᱟᱜ ᱥᱮ ᱴᱟᱠᱟ ᱯᱩᱭᱥᱟᱹ ᱫᱚ ᱵᱟᱝ ᱛᱟᱦᱮᱱᱟ, ᱢᱮᱱᱠᱷᱟᱱ ᱡᱤᱭᱚᱱ ᱵᱷᱳᱨ ᱧᱩᱛᱩᱢ ᱫᱚ ᱛᱟᱦᱮᱱᱟ᱾ ᱢᱟ ᱮᱱᱠᱷᱟᱱ ᱡᱟᱦᱟᱸᱭ ᱜᱮ ᱚᱱᱠᱟ ᱵᱤᱯᱚᱫ ᱵᱮᱲᱟ ᱨᱮ, ᱫᱩᱠ ᱵᱮᱲᱟ ᱨᱮ ᱦᱚᱲ ᱵᱚᱱ ᱜᱚᱲᱚ ᱟᱠᱚ ᱢᱟ ᱟᱨ ᱡᱚᱛᱚ ᱦᱚᱲ ᱞᱟᱹᱜᱤᱫ ᱜᱮ ᱵᱩᱜᱤ ᱵᱚᱱ ᱨᱤᱠᱟᱹᱭ ᱢᱟ ᱟᱨ ᱱᱟᱯᱟᱭ ᱵᱚᱱ ᱠᱟᱹᱢᱤ ᱢᱟ᱾ ᱢᱟ ᱮᱱᱠᱷᱟᱡ, ᱟᱹᱰᱤ ᱞᱤᱧ ᱞᱟᱸᱜᱟᱣ ᱟᱠᱟᱱᱟ᱾ ᱱᱚᱜᱼᱚᱭ ᱱᱩᱭ ᱜᱚᱢᱠᱮ ᱜᱮ ᱜᱟᱹᱰᱤ ᱠᱚᱭ ᱡᱚᱜᱟᱣ ᱵᱟᱲᱟᱭᱮᱫᱼᱟᱭ᱾ ᱢᱤᱥᱛᱨᱤ ᱱᱚᱜᱼᱚᱭ ᱞᱟᱜᱟᱣ ᱠᱟᱱᱟᱭ᱾ ᱟᱹᱞᱤᱧ ᱴᱷᱮᱱ 1 ᱴᱟᱠᱟ ᱦᱚᱸ ᱱᱤᱛᱚᱜ ᱵᱟᱹᱱᱩᱜᱼᱟ ᱜᱟᱹᱰᱤ ᱯᱟᱧᱪᱟᱨ ᱵᱮᱱᱟᱣ ᱞᱟᱹᱜᱤᱫ ᱦᱚᱸ᱾ ᱟᱫᱚ ᱱᱩᱭ ᱜᱚᱢᱠᱮ ᱜᱮ ᱯᱷᱳᱱ ᱟᱫᱮ ᱛᱮ ᱱᱚᱜᱼᱚᱭ ᱥᱮᱴᱮᱨ ᱮᱱᱟᱭ᱾ ᱚᱱᱟ ᱞᱟᱹᱜᱤᱫ ᱦᱟᱸᱜ ᱜᱟᱹᱰᱤ ᱦᱟᱸᱜ ᱵᱮᱱᱟᱜᱼᱟ᱾ ᱟᱫᱚ ᱱᱚᱰᱮ ᱠᱷᱚᱡ ᱛᱚᱵᱮ ᱩᱛᱟᱹᱨ ᱚᱲᱟᱜ ᱞᱤᱧ ᱥᱮᱱ ᱫᱟᱲᱮᱭᱟᱜᱼᱟ᱾ ᱢᱟ ᱮᱱᱠᱷᱟᱡ᱾